ᱛᱮᱦᱮᱧᱟᱜ ᱦᱟᱹᱡᱨᱤ᱾ ᱟᱨ ᱢᱟᱲᱟᱝ ᱫᱷᱟᱣ ᱵᱟᱢ ᱛᱚ ᱥᱟᱱᱟᱢ ᱠᱚᱜᱮ ᱡᱚᱦᱟᱨ ᱜᱮ, ᱥᱟᱶᱛᱮ ᱡᱚᱛᱚ ᱠᱚᱜᱮ ᱥᱟᱹᱜᱩᱱ ᱥᱮᱛᱟᱜ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱟᱨ ᱱᱚᱜᱼᱚᱭ ᱥᱮᱛᱟᱜ ᱥᱮᱛᱟᱜ ᱨᱮ ᱪᱟ ᱧᱩ ᱦᱩᱭᱩᱜ ᱠᱟᱱᱟ᱾ ᱟᱨ ᱛᱮᱦᱮᱧ ᱫᱚ ᱯᱩᱨᱟᱹ ᱮᱱᱟᱝ ᱥᱮᱛᱟᱜ ᱧᱚᱜ ᱨᱮᱜᱮ ᱵᱮᱨᱮᱫ ᱦᱩᱭ ᱠᱟᱱᱟ, ᱯᱩᱨᱟᱹ ᱫᱟᱹᱛᱟᱹᱱᱤ ᱯᱷᱨᱮᱥ ᱵᱟᱲᱟ ᱠᱟᱛᱮ ᱯᱩᱨᱟᱹ ᱱᱚᱜᱼᱚᱭ ᱨᱮᱰᱤ ᱩᱛᱟᱹᱨ ᱠᱟᱹᱱᱟᱹᱧ, ᱧᱮᱞᱤᱧ ᱠᱟᱱ ᱜᱮᱭᱟ ᱯᱮ᱾ ᱟᱨ ᱛᱮᱦᱮᱧ ᱫᱚ ᱢᱤᱫ ᱥᱮᱱ ᱪᱟᱞᱟᱣ ᱦᱩᱭᱩᱜ ᱞᱟᱹᱜᱤᱫ ᱥᱮᱛᱟᱜ ᱥᱮᱛᱟᱜ ᱜᱮ ᱦᱟᱸᱜ᱾ ᱥᱮᱛᱟᱜ ᱵᱮᱲᱟ ᱨᱮᱱᱟᱜ 8 ᱵᱟᱡᱮ ᱜᱮ ᱦᱩᱭᱩᱜ ᱠᱟᱱᱟ᱾ ᱚᱱᱟ ᱛᱚᱨᱮ ᱥᱤᱢ ᱰᱤᱥᱴᱟᱵ ᱤᱧ ᱠᱟᱱᱟ᱾ ᱥᱤᱢ, ᱪᱩᱯ, ᱪᱩᱯ᱾ ᱚᱱᱟ ᱛᱚᱨᱮ ᱯᱩᱨᱟᱹ ᱦᱮᱞᱟᱭᱮᱜᱼᱟ᱾ ᱟᱨ ᱛᱮᱦᱮᱧ ᱫᱚ ᱥᱮᱛᱟᱜ ᱥᱮᱛᱟᱜ ᱨᱮᱜᱮ ᱯᱩᱨᱟᱹ ᱨᱮᱰᱤ ᱥᱮᱰᱤ ᱦᱩᱭ ᱠᱟᱱᱟ᱾ ᱟᱨ ᱛᱮᱦᱮᱧ ᱫᱚ ᱢᱤᱫ ᱥᱮᱱ ᱪᱟᱞᱟᱣ ᱦᱩᱭᱩᱜ ᱠᱟᱱᱟ᱾ ᱛᱚ ᱢᱤᱫ ᱥᱮᱱ ᱞᱟᱹᱭ ᱞᱮᱠᱷᱟᱱ ᱫᱚ ᱢᱟᱱᱮ ᱢᱤᱫ ᱴᱷᱮᱱ ᱰᱤᱭᱩᱴᱤ ᱡᱚᱭᱮᱱ ᱦᱩᱭ ᱠᱟᱱᱟ᱾ ᱛᱚ ᱚᱱᱟ ᱰᱤᱭᱩᱴᱤ ᱵᱟᱠᱷᱨᱟ ᱜᱮ ᱪᱟᱞᱟᱣ ᱦᱩᱭᱩᱜ ᱠᱟᱱᱟ᱾ ᱛᱚ ᱚᱱᱟ ᱯᱚᱨᱮ ᱛᱤᱧ ᱢᱮᱛᱟ ᱯᱮᱭᱟ ᱦᱟᱸᱜ ᱪᱮᱫ ᱰᱤᱭᱩᱴᱤ ᱦᱟᱸᱜ᱾ ᱟᱨ ᱫᱟᱠᱟ ᱠᱚᱦᱚᱸ ᱵᱟᱹᱧ ᱡᱚᱢ ᱟᱠᱟᱫᱼᱟ, ᱛᱚ ᱵᱤᱱᱟᱹ ᱫᱟᱠᱟ ᱡᱚᱢ ᱛᱮᱜᱮ ᱪᱟᱞᱟᱣ ᱦᱩᱭᱩᱜ ᱠᱟᱱᱟ᱾ ᱟᱨ ᱩᱱᱤ ᱥᱤᱢ ᱱᱚᱛᱮ ᱨᱮ ᱰᱤᱥᱴᱟᱵ ᱠᱟᱜᱼᱟᱭ᱾ ᱟᱨ ᱫᱟᱠᱟ ᱠᱚᱫᱚ ᱢᱟᱱᱮ ᱤᱥᱤᱱ ᱫᱚ ᱤᱥᱤᱱ ᱟᱠᱟᱱ ᱜᱮᱭᱟ, ᱩᱛᱩ ᱵᱟᱝ ᱤᱥᱤᱱ ᱟᱠᱟᱱᱟ᱾ ᱟᱫᱚ ᱛᱮᱦᱮᱧ ᱫᱚ ᱩᱛᱩ ᱫᱚ ᱵᱟᱞᱮ ᱩᱛᱩᱭᱮᱫᱼᱟ, ᱱᱚᱜᱼᱚ ᱟᱢᱲᱟ ᱠᱚ ᱛᱤᱠᱤᱭᱮᱫ ᱛᱟᱞᱮᱭᱟ᱾ ᱟᱢ ᱡᱚᱢ ᱛᱮ ᱟᱢᱲᱟ ᱛᱤᱠᱤ? ᱟᱢᱲᱟ ᱛᱤᱠᱤ᱾ ᱟᱢ ᱡᱚᱢ? ᱟᱢᱲᱟ ᱛᱤᱠᱤ ᱵᱟᱭ ᱡᱚᱢ ᱥᱟᱱᱟᱧᱟ᱾ ᱛᱚ ᱚᱱᱟᱛᱮ ᱵᱟᱹᱧ ᱛᱤᱠᱤ᱾ ᱢᱟᱱᱮ ᱩᱛᱩ ᱫᱚ ᱡᱚᱢ ᱥᱟᱱᱟᱧ ᱜᱮᱭᱟ, ᱟᱢᱲᱟ ᱩᱛᱩᱣᱟᱜ ᱫᱚ, ᱟᱫᱚ ᱠᱩᱪᱤ ᱠᱩᱪᱤ ᱛᱟᱦᱮᱱᱟ ᱩᱱ ᱥᱚᱢᱚᱭ ᱫᱚ ᱛᱤᱠᱤᱭᱟᱜ ᱵᱮᱥ ᱵᱩᱡᱷᱟᱹᱜᱼᱟ᱾ ᱟᱫᱚ ᱱᱤᱛᱚᱜ ᱫᱚ ᱱᱚᱣᱟ ᱫᱚ ᱵᱤᱞᱤ, ᱢᱟᱱᱮ ᱵᱤᱞᱤ ᱵᱤᱞᱤᱜ ᱠᱟᱱᱟ ᱟᱨ ᱱᱤᱛᱚᱜ ᱠᱚ ᱛᱤᱠᱤ ᱟᱠᱟᱫ ᱠᱚ᱾ ᱟᱫᱚ ᱚᱱᱟ ᱵᱤᱞᱤ ᱵᱤᱞᱤᱭᱟᱜ ᱫᱚ ᱛᱤᱠᱤ ᱫᱚ ᱵᱟᱭ ᱥᱤᱵᱤᱞᱟ᱾ ᱟᱫᱚ ᱚᱱᱟ ᱠᱷᱟᱹᱛᱤᱨ ᱵᱟᱠᱷᱟᱱ ᱟᱢᱲᱟ ᱫᱚᱧ ᱡᱚᱢ ᱜᱮᱭᱟ ᱡᱚᱢ ᱫᱚ᱾ ᱟᱫᱚ ᱵᱤᱱᱟᱹ ᱫᱟᱠᱟ ᱡᱚᱢ ᱛᱮᱜᱮ ᱪᱟᱞᱟᱣ ᱦᱩᱭᱩᱜ ᱠᱟᱱᱟ᱾ ᱟᱫᱚ ᱞᱚᱜᱚᱱ ᱫᱷᱟᱨᱟ ᱜᱮ ᱦᱮᱡ ᱦᱩᱭᱩᱜᱼᱟ᱾ ᱟᱫᱚ ᱥᱮᱛᱟᱜ ᱠᱷᱚᱱᱮᱢ ᱜᱟᱹᱰᱤᱭᱮᱫ ᱫᱚ? ᱱᱚᱣᱟ ᱴᱟᱭᱤᱢ ᱦᱩᱭᱮᱱ ᱫᱚ 8ᱴᱟ ᱦᱩᱭᱱᱟ, 8ᱴᱟ ᱯᱟᱨᱚᱢ ᱠᱟᱱᱟ, 8:30 ᱵᱟᱡᱟᱜ ᱞᱟᱹᱜᱤᱫ ᱱᱟᱜ᱾ ᱛᱤᱨᱮ 9 ᱵᱟᱡᱮ ᱠᱷᱚᱱ ᱥᱠᱩᱞ ᱛᱟᱯᱮ ᱥᱮ? ᱟᱫᱚ ᱛᱚᱵᱮ ᱨᱮᱰᱤ, ᱫᱟᱹᱛᱟᱹᱱᱤ ᱠᱟᱱᱟᱢ ᱥᱮ? ᱟᱫᱚ ᱫᱩ, ᱱᱤᱛᱚᱜ ᱟᱹᱨᱩᱵ ᱵᱟᱲᱟᱜ ᱢᱮ ᱟᱨ ᱥᱟᱯᱲᱟᱜ ᱢᱮ᱾ ᱛᱚ ᱯᱷᱟᱭᱱᱟᱞᱤ ᱱᱚᱜᱼᱚᱭ ᱱᱤᱛᱚᱜ ᱥᱮᱴᱮᱨ ᱦᱩᱭ ᱠᱟᱱᱟ᱾ ᱱᱚᱣᱟ ᱫᱚᱠᱚ ᱞᱟᱹᱭᱟ ᱥᱤᱝᱯᱩᱨ ᱟᱹᱛᱩ, ᱟᱨ ᱯᱩᱨᱟᱹ ᱥᱮᱛᱟᱜ ᱥᱮᱛᱟᱜ ᱨᱮᱜᱮ ᱞᱤᱧ ᱦᱮᱡ ᱟᱠᱟᱱᱟ᱾ ᱟᱨ ᱱᱚᱣᱟ ᱫᱚ ᱜᱩᱲᱟᱵᱟᱱᱫᱟ ᱯᱨᱚᱠᱷᱚᱸᱰ ᱯᱟᱲᱟᱜᱼᱟ᱾ ᱟᱫᱚ ᱟᱹᱞᱤᱧ ᱫᱚ ᱦᱟᱸᱜ ᱰᱤᱭᱩᱴᱤ ᱦᱩᱭᱩᱜ ᱠᱟᱱᱟ, ᱢᱟᱱᱮ ᱜᱮᱥ ᱚᱯᱷᱤᱥ ᱨᱮ ᱠᱟᱹᱢᱤ ᱦᱩᱭᱩᱜ ᱠᱟᱱᱟ᱾ ᱟᱫᱚ ᱚᱱᱟ KYC ᱵᱟᱠᱷᱨᱟ ᱢᱟᱱᱮ ᱰᱤᱭᱩᱴᱤ ᱦᱩᱭᱩᱜ ᱠᱟᱱᱟ᱾ ᱯᱩᱨᱟᱹ ᱚᱲᱟᱜ ᱚᱲᱟᱜ ᱪᱟᱞᱟᱣ ᱠᱟᱛᱮ KYC ᱦᱩᱭᱩᱜ ᱠᱟᱱᱟ᱾ ᱦᱟᱸᱰᱮ ᱚᱯᱷᱤᱥ ᱢᱟ ᱵᱟᱠᱚ ᱪᱟᱞᱟᱣ ᱫᱟᱲᱮᱭᱟᱜ ᱠᱟᱱᱟ ᱠᱚ᱾ ᱢᱟᱱᱮ ᱱᱤᱛᱚᱜ ᱱᱚᱝᱠᱟ ᱠᱟᱱᱟ, ᱢᱟᱱᱮ ᱡᱟᱦᱟᱸᱭᱟᱜ KYC ᱵᱟᱹᱱᱩᱜᱼᱟ ᱩᱱᱠᱩ ᱜᱮᱥ ᱜᱮ ᱵᱟᱠᱚ ᱮᱢᱟ ᱠᱚ ᱠᱟᱱᱟ᱾ ᱟᱫᱚ ᱚᱱᱟ ᱵᱟᱠᱷᱨᱟ ᱦᱟᱸᱰᱮ ᱜᱮᱥ ᱚᱯᱷᱤᱥ ᱨᱮ ᱰᱤᱭᱩᱴᱤ ᱡᱚᱭᱮᱱ ᱦᱩᱭ ᱠᱟᱱᱟ᱾ ᱟᱫᱚ ᱦᱩᱭᱱᱟ ᱵᱟᱨᱥᱤᱧ ᱜᱟᱱ ᱫᱚ ᱦᱟᱸᱜ᱾ ᱟᱫᱚ ᱛᱮᱦᱮᱧ ᱦᱟᱸᱜ ᱱᱚᱛᱮ ᱦᱮᱡ ᱦᱩᱭ ᱠᱟᱱᱟ ᱜᱩᱲᱟᱵᱟᱱᱫᱟ ᱯᱨᱚᱠᱷᱚᱸᱰ ᱦᱟᱸᱜ, ᱥᱤᱝᱯᱩᱨ ᱟᱹᱛᱩ ᱠᱚ ᱞᱟᱹᱭᱟ᱾ ᱟᱨ ᱱᱚᱰᱮ ᱢᱤᱫ ᱵᱟᱨ ᱦᱚᱲ ᱞᱤᱧ ᱧᱟᱢ ᱟᱠᱟᱫ ᱠᱚᱣᱟ ᱧᱟᱢ ᱫᱚ ᱦᱟᱸᱜ, ᱩᱱᱠᱩ ᱞᱤᱧ ᱤᱭᱟᱹ ᱜᱚᱫ ᱠᱮᱫ ᱠᱚᱣᱟ᱾ ᱟᱨ ᱱᱚᱛᱮ ᱨᱮ ᱢᱮᱱᱟᱜ ᱛᱟᱹᱞᱤᱧᱟ ᱦᱟᱹᱱᱤ ᱠᱚᱲᱟᱴᱟᱜ ᱚᱱᱛᱮ ᱨᱮ ᱪᱷᱩᱴᱟᱹᱣ ᱟᱠᱟᱱ ᱛᱟᱹᱞᱤᱧᱟ᱾ ᱟᱨ ᱱᱚᱣᱟ ᱯᱩᱨᱟᱹ ᱞᱤᱥᱴ ᱢᱮᱱᱟᱜᱼᱟ, ᱚᱱᱟ ᱧᱮᱞ ᱫᱟᱲᱮᱭᱟᱜ ᱠᱟᱱ ᱜᱮᱭᱟ ᱯᱮ, ᱚᱱᱟ ᱫᱚ ᱡᱚᱛᱚ ᱥᱤᱝᱯᱩᱨ ᱨᱮᱱᱟᱜ ᱠᱟᱱᱟ, ᱡᱚᱛᱚ ᱥᱤᱝᱯᱩᱨ ᱠᱟᱱᱟ ᱱᱚᱣᱟ ᱫᱚ᱾ ᱱᱚᱸᱰᱮ ᱢᱤᱫᱴᱮᱱ ᱢᱮᱱᱟᱜᱼᱟ ᱯᱨᱚᱜᱽᱜᱟ ᱠᱮᱱᱫᱨᱚ, ᱱᱚᱸᱰᱮ ᱞᱤᱧ ᱛᱤᱸᱜᱩ ᱟᱠᱟᱱᱟ᱾ ᱦᱮᱸ, ᱱᱚᱛᱮᱱᱟᱜ ᱛᱤᱱᱟᱹᱜ ᱮᱢ ᱤᱭᱟᱹ ᱠᱮᱫ ᱠᱚ ᱛᱟᱞᱟᱝᱟ? ᱱᱚᱛᱮᱱᱟᱜ ᱵᱟᱨ ᱦᱚᱲ᱾ ᱵᱟᱨ ᱦᱚᱲ᱾ ᱯᱩᱨᱟᱹ ᱫᱟᱬᱟ ᱦᱩᱭᱩᱜ ᱠᱟᱱᱟ ᱟᱹᱰᱤ ᱥᱚᱠᱛᱚ᱾ ᱥᱮᱛᱟᱜ ᱞᱤᱧ ᱚᱰᱚᱠ ᱠᱟᱱᱟ, ᱡᱚᱢ ᱦᱚᱸ ᱵᱟᱹᱞᱤᱧ ᱡᱚᱢ ᱟᱠᱟᱫᱼᱟ᱾ ᱟᱨ ᱱᱚᱰᱮ ᱢᱤᱫ ᱵᱟᱨ ᱦᱚᱲ ᱞᱤᱧ ᱧᱟᱢ ᱟᱠᱟᱫ ᱠᱚᱣᱟ ᱦᱟᱯᱮ, ᱚᱱᱟ ᱚᱲᱟᱜ ᱨᱮ ᱦᱟᱸᱜ᱾ ᱱᱚᱰᱮᱱᱟᱜ ᱫᱚ ᱦᱩᱭᱮᱱ ᱛᱟᱞᱟᱝ ᱥᱮ? ᱚᱱᱮ ᱚᱱᱟ ᱱᱚᱢᱵᱚᱨ ᱱᱚᱣᱟ ᱚᱞ ᱠᱟᱜ ᱢᱮ ᱥᱮ ᱚᱱᱟ ᱤᱭᱟᱹ ᱨᱮ᱾ ᱚᱠᱟ? ᱵᱩᱠᱤᱝ ᱵᱟᱞᱟ, ᱮᱱᱠᱷᱟᱱ ᱟᱢ ᱱᱚᱰᱮ ᱧᱮᱞ ᱠᱟᱛᱮ ᱴᱨᱟᱭ ᱨᱮᱢ ᱪᱟᱲᱦᱟᱣ ᱟᱠᱚᱣᱟ ᱚᱸᱰᱮ᱾ ᱦᱮᱸ᱾ ᱟᱹᱛᱩ ᱦᱚᱸ ᱵᱟᱹᱞᱤᱧ ᱧᱮᱞ ᱟᱠᱟᱫᱼᱟ ᱥᱮ᱾ ᱠᱩᱞᱤ ᱠᱩᱞᱤ ᱛᱮ ᱫᱟᱬᱟ ᱦᱩᱭᱩᱜ ᱠᱟᱱᱟ ᱚᱲᱟᱜ ᱚᱲᱟᱜ᱾ ᱛᱚ ᱦᱚᱲ ᱠᱚᱜᱮ ᱵᱟᱠᱚ ᱧᱟᱢᱚᱜ ᱠᱟᱱᱟ, ᱯᱩᱨᱟᱹ ᱚᱲᱟᱜ ᱚᱲᱟᱜ ᱪᱟᱞᱟᱣ ᱠᱟᱛᱮ ᱠᱩᱞᱤ ᱦᱩᱭᱩᱜ ᱠᱟᱱ ᱛᱟᱹᱞᱤᱧᱟ᱾ ᱛᱚ ᱱᱤᱛᱚᱜ ᱱᱚᱜᱼᱚ ᱱᱚᱣᱟ ᱢᱤᱫᱴᱮᱡ ᱴᱚᱞᱟ ᱞᱤᱧ ᱦᱮᱡ ᱟᱠᱟᱱᱟ, ᱱᱚᱣᱟ ᱠᱚᱫᱚ ᱡᱚᱛᱚ ᱢᱟᱦᱟᱛᱚ ᱴᱚᱞᱟ ᱠᱟᱱᱟ᱾ ᱱᱚᱣᱟ ᱠᱚᱫᱚ ᱡᱚᱛᱚ ᱢᱟᱦᱟᱛᱚ ᱚᱲᱟᱜ ᱠᱟᱱᱟ᱾ ᱟᱨ ᱯᱩᱨᱟᱹ ᱟᱹᱰᱤ ᱢᱟᱨᱟᱝ ᱟᱹᱛᱩ ᱠᱟᱱᱟ ᱥᱮ, ᱚᱠᱟ ᱚᱠᱟ ᱚᱲᱟᱜ ᱠᱟᱱᱟ ᱵᱟᱹᱞᱤᱧ ᱴᱷᱤᱠᱟᱹᱭᱮᱫ᱾ ᱫᱟᱠᱟ ᱠᱚ ᱨᱮᱸᱜᱮᱡ ᱠᱟᱱᱟ ᱟᱹᱰᱤ ᱥᱚᱠᱛᱚ ᱱᱤᱛᱚᱜ ᱢᱟ᱾ ᱛᱤᱥ ᱦᱚᱸ ᱱᱚᱛᱮ ᱦᱮᱡ ᱜᱮ ᱵᱟᱝ ᱦᱮᱡ ᱦᱩᱭ ᱠᱟᱱᱟ, ᱟᱹᱛᱩ ᱦᱚᱸ ᱵᱟᱝ ᱧᱮᱞ ᱦᱩᱭ ᱠᱟᱱᱟ᱾ ᱱᱚᱛᱮ ᱨᱮ ᱵᱟᱨᱭᱟ ᱯᱮᱭᱟ ᱦᱚᱲ ᱢᱮᱱᱟᱜ ᱠᱚᱣᱟ, ᱱᱩᱠᱩ ᱠᱩᱞᱤ ᱦᱩᱭᱩᱜᱼᱟ᱾ इधर तुम्हारा गैस पाँच हो, गैस कॉफी। HP gas. HP gas ᱯᱚᱠᱚᱲᱟ᱾ যাদের এইচপি ওঠে ওদের, তোমাদের এইচপি? কি নাম আছে বলো তো? ᱦᱚᱲ ᱠᱚᱜᱮ ᱵᱟᱠᱚ ᱧᱟᱢᱚᱜ ᱠᱟᱱᱟ ᱟᱨ ᱞᱚᱜᱚᱱ ᱞᱚᱜᱚᱱ ᱵᱟᱠᱚ ᱚᱰᱚᱠᱮᱫᱼᱟ, ᱠᱟᱜᱚᱡᱽ ᱠᱚ ᱵᱟᱠᱚ ᱧᱟᱢᱮᱫ, ᱚᱠᱟ ᱨᱮᱠᱚ ᱫᱚᱦᱚ ᱦᱤᱲᱤᱧ ᱟᱠᱟᱫ, ᱫᱟᱠᱟ ᱯᱩᱨᱟᱹ ᱨᱮᱸᱜᱮᱡ ᱠᱟᱱᱟ᱾ ᱥᱤᱝᱯᱩᱨᱟ᱾ ᱛᱚ 11ᱴᱟ ᱵᱟᱡᱟᱣᱮᱱᱟ, 11:30ᱴᱟ, ᱟᱨ ᱮᱱᱟᱝ ᱥᱮᱛᱟᱜ ᱞᱤᱧ ᱚᱰᱚᱠ ᱠᱟᱱᱟ 7:30 ᱵᱟᱡᱮ ᱨᱮ᱾ वो लड़का गया, किधर गया है? ᱛᱚ ᱴᱟᱭᱤᱢ ᱠᱚᱫᱚ ᱟᱹᱰᱤ ᱜᱟᱱ ᱜᱮ ᱦᱩᱭᱮᱱᱟ᱾ ᱛᱚ ᱱᱤᱛᱚᱜ 12ᱴᱟ ᱵᱟᱡᱟᱣ ᱜᱚᱫᱚᱜ ᱞᱟᱹᱜᱤᱫ ᱱᱟᱦᱟᱜ, ᱟᱨ ᱟᱹᱰᱤ ᱜᱟᱱ ᱜᱮᱞᱤᱧ ᱠᱚᱨᱟᱣ ᱜᱚᱫ ᱠᱮᱫ ᱠᱚᱣᱟ᱾ ᱟᱨ ᱱᱤᱛᱚᱜ ᱫᱚ ᱚᱲᱟᱜ ᱥᱮᱱ ᱞᱤᱧ ᱨᱩᱣᱟᱹᱲᱟ, ᱫᱟᱠᱟ ᱠᱚ ᱨᱮᱸᱜᱮᱡ ᱠᱟᱱᱟ᱾ ᱟᱨ ᱱᱚᱛᱮ ᱨᱮ ᱫᱚᱠᱟᱱ ᱠᱚ ᱵᱟᱹᱱᱩᱜᱼᱟ, ᱡᱟᱦᱟᱱᱟᱜ ᱞᱤᱧ ᱱᱟᱥᱛᱟᱜᱼᱟ ᱢᱮᱱᱛᱮ, ᱟᱫᱚ ᱱᱚᱛᱮ ᱨᱮ ᱵᱟᱹᱱᱩᱜᱼᱟ᱾ ᱟᱨ ᱱᱤᱛᱚᱜ ᱥᱚᱡᱷᱮ ᱞᱤᱧ ᱪᱟᱞᱟᱜᱼᱟ ᱯᱤᱛᱟᱹᱡᱩᱲᱤ, ᱚᱸᱰᱮ ᱱᱟᱥᱛᱟ ᱦᱩᱭᱩᱜᱼᱟ᱾ ᱤᱱᱟᱹ ᱯᱚᱨᱮ ᱧᱮᱞ ᱜᱮ ᱡᱩᱫᱤ ᱞᱤᱧ ᱱᱟᱥᱛᱟᱜ ᱠᱷᱟᱱ, ᱵᱟᱠᱷᱟᱱ ᱥᱤᱫᱷᱟᱹ ᱚᱲᱟᱜ ᱜᱮ ᱦᱟᱸᱜ᱾ ᱟᱨ ᱦᱟᱱᱮ ᱚᱱᱛᱮ ᱟᱹᱰᱤ ᱥᱟᱺᱜᱤᱧ ᱨᱮ ᱜᱟᱹᱰᱤ ᱞᱤᱧ ᱫᱚᱦᱚ ᱠᱟᱜᱼᱟ, ᱩᱱᱤ ᱜᱟᱹᱰᱤ ᱟᱹᱜᱩᱭ ᱪᱟᱞᱟᱣ ᱠᱟᱱ ᱛᱟᱹᱞᱤᱧᱟ᱾ ᱚᱱᱟ ᱫᱟᱨᱮ ᱵᱩᱴᱟᱹ ᱨᱮ ᱛᱤᱸᱜᱩ ᱩᱛᱟᱹᱨ ᱟᱠᱟᱱᱟ᱾ ᱡᱚᱛᱚ ᱢᱟᱦᱟᱛᱚ ᱴᱚᱞᱟ ᱠᱟᱱᱟ ᱱᱚᱣᱟ ᱫᱚ᱾ ᱟᱫᱚ ᱱᱚᱛᱮ ᱯᱨᱚᱛᱷᱚᱢ ᱵᱟᱨ ᱦᱮᱡ ᱦᱩᱭᱩᱜ ᱠᱟᱱᱟ, ᱱᱚᱣᱟ ᱜᱮ ᱟᱹᱛᱩ ᱦᱚᱸ ᱵᱟᱝ ᱵᱟᱰᱟᱭ ᱦᱩᱭᱩᱜᱼᱟ᱾ ᱦᱟᱱᱛᱮ ᱱᱟᱛᱮ ᱞᱤᱧ ᱟᱫᱚᱜ ᱠᱟᱱᱟ, ᱫᱟᱬᱟ ᱦᱩᱭᱩᱜ ᱠᱟᱱᱟ ᱦᱟᱱᱛᱮ ᱱᱟᱛᱮ ᱠᱩᱞᱦᱤ ᱠᱩᱞᱦᱤ᱾ ᱦᱟᱱᱮ ᱦᱟᱱᱛᱮ ᱟᱹᱰᱤ ᱥᱟᱺᱜᱤᱧ ᱨᱮ ᱜᱟᱹᱰᱤ ᱞᱤᱧ ᱫᱚᱦᱚ ᱠᱟᱜᱼᱟ᱾ ᱚᱸᱰᱮ ᱩᱱᱤ ᱵᱟᱭ ᱨᱩᱣᱟᱹᱲ ᱠᱟᱱ ᱛᱟᱦᱮᱱᱟ᱾ ᱩᱱᱤᱭᱟᱜ ᱚᱸᱰᱮ ᱢᱤᱫᱴᱤᱡ ᱛᱟᱦᱮᱸ ᱞᱮᱱ ᱫᱚ ᱵᱟᱢ ᱠᱩᱞᱤ ᱞᱮᱫᱮᱭᱟ? 300 ᱴᱟᱠᱟ ᱟᱹᱰᱤ ᱜᱟᱱ ᱫᱟᱢ ᱮ ᱞᱟᱹᱭᱮᱫ ᱛᱟᱦᱮᱱᱟ, ᱚᱱᱟ ᱜᱟᱢᱞᱟ ᱩᱱᱟᱹᱜ 300, ᱚᱱᱟ ᱜᱟᱹᱰᱤ 200, ᱢᱟᱱᱮ 500 ᱴᱟᱠᱟ᱾ ᱯᱩᱨᱟᱹ ᱠᱚ ᱟᱹᱠᱷᱨᱤᱧᱟ ᱱᱚᱰᱮ᱾ ᱛᱷᱟᱨ ᱠᱟᱱᱟ, ᱢᱚᱦᱮᱱᱫᱨᱟ ᱛᱷᱟᱨ᱾ 200 ᱴᱟᱠᱟ ᱛᱮ᱾ तो लेके कौन चलता है? पिस्टन तो सबके पॉकेट में मिलता है। यही अपना फॉर्मेलिटी है। ᱪᱚᱞᱚ᱾ कार का पूरा फाउंडेशन लेके घूमते हैं। ᱛᱚ ᱱᱤᱛᱚᱜ ᱟᱹᱞᱤᱧ ᱚᱯᱷᱤᱥ ᱞᱤᱧ ᱦᱮᱡ ᱟᱠᱟᱱᱟ᱾ ᱛᱚ ᱯᱩᱭᱥᱟᱹ ᱠᱚᱞᱤᱧ ᱦᱟᱛᱟᱣ ᱠᱮᱜᱼᱟ, ᱦᱚᱞᱟ ᱢᱟᱦᱫᱮᱨᱟᱜ ᱡᱟᱦᱟᱸ ᱞᱤᱧ ᱠᱟᱹᱢᱤ ᱞᱮᱫ ᱛᱟᱦᱮᱱᱟ, ᱚᱱᱟ ᱠᱚ ᱯᱩᱭᱥᱟᱹ ᱦᱟᱛᱟᱣ ᱦᱩᱭᱱᱟ᱾ ᱟᱨ ᱱᱤᱛᱚᱜ ᱚᱲᱟᱜ ᱥᱮᱫ ᱞᱤᱧ ᱞᱮᱴᱟᱜᱼᱟ᱾ ᱪᱮᱫ ᱮᱢ ᱪᱤᱠᱟᱹᱭᱟ? ᱫᱟᱠᱟ ᱨᱮᱸᱜᱮᱡ ᱠᱤᱫᱤᱧᱟ ᱪᱮ, ᱫᱟᱠᱟ ᱡᱚᱢ ᱦᱩᱭᱩᱜᱼᱟ᱾ ᱩᱢ ᱮᱱᱟᱢ? ᱛᱤᱠᱤᱱ ᱫᱟᱠᱟᱧ ᱡᱚᱢᱟ ᱱᱤᱛᱚᱜ᱾ ᱦᱮᱸ? ᱛᱤᱠᱤᱱ ᱫᱟᱠᱟ? ᱢᱟᱱᱮ ᱵᱟᱨ ᱫᱷᱟᱣ ᱡᱚᱢᱟᱢ? ᱛᱮᱦᱮᱧᱟᱜ ᱦᱟᱹᱡᱨᱤ᱾ ᱟᱨ ᱢᱟᱲᱟᱝ ᱫᱷᱟᱣ ᱵᱟᱢ ᱱᱟᱥᱛᱟ ᱞᱮᱱᱟ? ᱛᱮᱦᱮᱧ? ᱛᱮᱦᱮᱧᱟᱜ, ᱦᱳᱭ᱾ ᱢᱤᱫ ᱵᱮᱲᱟ ᱨᱮ, ᱢᱤᱫ ᱵᱮᱲᱟ ᱨᱮᱱᱟᱜ᱾ 300᱾ ᱱᱮ, ᱞᱟᱹᱰᱩ ᱡᱚᱢ ᱢᱮ, ᱱᱮ᱾ ᱦᱟᱛᱟᱣ ᱢᱮ᱾ ᱱᱮ᱾ ᱦᱮᱸ᱾ ᱪᱮᱫ ᱠᱩᱥᱤ ᱨᱮ? ᱯᱩᱭᱥᱟᱹ ᱧᱮᱞ ᱴᱷᱤᱠᱟᱹ ᱜᱚᱫ ᱠᱟᱜᱼᱟ᱾ ᱱᱮ᱾ ᱮ, ᱠᱩᱥᱤ, ᱠᱩᱥᱤ᱾ ᱱᱮ, ᱞᱟᱹᱰᱩ ᱡᱚᱢ ᱢᱮ᱾ ᱱᱮ᱾ ᱪᱮᱫ ᱞᱮᱠᱟᱢ ᱧᱮᱞᱚᱜ ᱠᱟᱱᱟ? ᱱᱮ᱾ ᱮᱭ᱾ ᱫᱮ᱾ ᱟᱹᱰᱤ ᱯᱩᱭᱥᱟᱹ ᱫᱚ᱾ ᱱᱤᱛᱚᱜ ᱠᱷᱚᱱᱟᱜ ᱯᱩᱭᱥᱟᱹ ᱥᱟᱵ ᱥᱟᱱᱟᱭᱮ ᱠᱟᱱᱟ᱾ ᱚᱱᱠᱟ ᱫᱚ ᱵᱟᱭ ᱨᱟᱜᱟ᱾ ᱦᱮᱸ᱾ ᱚ ᱠᱚ ᱵᱮᱴᱟ, ᱛᱤᱦᱤᱧ ᱫᱚ ᱱᱤᱛᱚᱜ ᱠᱷᱚᱱᱟᱜ ᱯᱩᱭᱥᱟᱹ ᱥᱟᱵᱟᱭ᱾ ᱟᱭᱩ᱾ ᱚ ᱠᱚ ᱵᱟᱵᱟ᱾ ᱜᱤᱫᱽᱨᱟᱹ ᱠᱷᱚᱱᱟᱜ ᱯᱩᱭᱥᱟᱹ ᱠᱚ ᱥᱟᱵᱟ? ᱚ ᱵᱟᱵᱟ᱾ ᱦᱮᱸ? ᱚᱠᱚᱭ ᱮᱜᱮᱨᱮᱫ ᱢᱮ ᱵᱟᱵᱟ? ᱩᱱᱤ, ᱩᱱᱤ᱾ ᱜᱤᱫᱽᱨᱟᱹ ᱠᱷᱚᱱᱟᱜ ᱯᱩᱭᱥᱟᱹ ᱠᱚ ᱥᱟᱵᱟ, ᱦᱮᱸ? ᱵᱟᱰᱟᱭᱟᱢ ᱪᱮᱫ ᱠᱟᱱᱟ ᱱᱚᱣᱟ? ᱚ, ᱥᱳᱱᱟ᱾ ᱪᱮᱫ ᱠᱟᱱᱟ ᱵᱟᱰᱟᱭᱟᱢ? ᱚ᱾ ᱳᱠᱮ᱾ ᱵᱟᱰᱟᱭᱟ᱾ ᱚ᱾ ᱚ ᱠᱚ᱾ ᱟ᱾ ᱦᱩᱨᱥᱟᱹᱭ᱾ ᱤᱧ ᱫᱚ ᱚ ᱟᱧ ᱯᱟᱲᱦᱟᱣ ᱢᱮ ᱫᱚ᱾ ᱚ ᱟᱧ ᱯᱟᱲᱦᱟᱣ ᱢᱮ ᱫᱚ᱾ ᱟᱡ ᱫᱚ ᱚ ᱟ ᱯᱟᱲᱦᱟᱣ ᱛᱮᱦᱚᱸ ᱨᱟᱜᱟᱭ᱾ ᱵᱟᱝ, ᱟᱹᱵᱤᱱ ᱚ ᱟ ᱵᱤᱱ ᱵᱟᱲᱟᱭ? ᱚ ᱟ ᱵᱟᱰᱟᱭ ᱵᱤᱱ? ᱚ ᱟ? ᱚ ᱟ ᱵᱤᱱ ᱵᱟᱲᱟᱭ? ᱞᱟᱹᱭ ᱵᱤᱱ ᱥᱮ ᱚ᱾ ᱞᱟᱹᱭ ᱢᱮ ᱚ᱾ ᱪᱚᱞᱚ ᱵᱚᱱ ᱟᱫᱚ ᱫᱟᱠᱟ ᱡᱚᱢ ᱦᱩᱭ ᱞᱮᱱ ᱜᱮ᱾ ᱛᱮᱦᱮᱧ ᱫᱚ ᱟᱢᱲᱟ ᱩᱛᱩ, ᱟᱢᱲᱟ ᱪᱟᱴᱱᱤ ᱥᱟᱶᱛᱮ ᱢᱟᱹᱨᱤᱪ, ᱵᱮᱨᱮᱞ ᱢᱟᱹᱨᱤᱪ ᱥᱟᱶᱛᱮ ᱫᱟᱜ ᱢᱟᱹᱰᱤ᱾ ᱛᱚ ᱪᱚᱞᱚ ᱡᱚᱢ ᱞᱮᱜᱮ, ᱯᱩᱨᱟᱹ ᱟᱹᱰᱤ ᱥᱚᱠᱛᱚ ᱨᱮᱸᱜᱮᱡ ᱠᱟᱫᱤᱧᱟ᱾